ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱚᱵᱚᱝ ᱥᱚᱡᱚᱱᱤᱠᱟᱱᱛ ᱠᱚᱞᱮᱡᱽ ᱨᱮ ᱯᱨᱚᱯᱷᱮᱥᱚᱨ ᱯᱟᱯᱤᱭᱟ ᱢᱟᱱᱰᱤ ᱪᱮᱛᱟᱱ ᱡᱟᱹᱛ ᱞᱟᱹᱭᱛᱮ ᱦᱮᱱᱚᱥᱛᱟ ᱵᱤᱨᱳᱫᱷᱤ ᱨᱚᱲ ᱟᱨ ᱨᱩᱠᱷᱤᱭᱟᱹ ᱫᱟᱨᱟᱢ ᱥᱟᱶᱛᱮ ᱯᱨᱤᱱᱥᱤᱯᱟᱞ ᱛᱚᱯᱚᱱ ᱫᱚᱛᱛᱚ, ᱯᱨᱚᱯᱷᱮᱥᱚᱨ ᱱᱤᱨᱢᱚᱞ ᱵᱮᱨᱟ ᱩᱰᱩᱠ ᱜᱤᱰᱤ ᱟᱨ ᱮᱨᱮᱥᱴ ᱠᱷᱚᱡᱽ ᱟᱛᱮ ᱛᱮᱦᱮᱧ ᱢᱮᱱᱮᱫ 21 ᱰᱤᱥᱮᱢᱵᱚᱨ ᱦᱩᱞᱥᱟᱹᱭ ᱮᱦᱚᱵ ᱟᱠᱟᱱᱟ᱾ ᱢᱟᱹᱡᱷᱤ ᱵᱟᱵᱟ, ᱢᱟᱹᱡᱷᱤ ᱦᱚᱯᱚᱱ, ᱯᱟᱨᱜᱟᱱᱟ ᱵᱟᱵᱟ ᱥᱟᱶᱛᱮ ᱟᱭᱳ ᱛᱤᱨᱞᱟᱹ ᱠᱚ ᱱᱚᱣᱟ ᱨᱮᱠᱚ ᱥᱮᱞᱮᱫ ᱟᱠᱟᱱᱟ᱾ ᱦᱩᱜᱽᱞᱤ ᱡᱮᱞᱟ ᱨᱮᱭᱟᱜ ᱢᱚᱱᱰᱚᱞᱟᱭ, ᱯᱟᱺᱰᱩᱣᱟ, ᱥᱮᱣᱞᱟ ᱢᱟᱲᱜᱷᱟᱴᱤ ᱟᱹᱨᱩᱵ ᱥᱟᱶᱛᱮ ᱫᱩᱲᱩᱵ ᱡᱤᱨᱟᱹᱣ ᱚᱲᱟᱜ ᱩᱰᱷᱟᱹᱣ ᱨᱮᱭᱟᱜ ᱠᱟᱹᱢᱤᱦᱚᱨᱟ ᱦᱩᱭᱮᱱᱟ᱾ ᱱᱚᱣᱟ ᱫᱚᱠᱚ ᱥᱟᱯᱲᱟᱣ ᱞᱮᱫᱟ ᱥᱮᱣᱞᱟ ᱢᱟᱲᱜᱷᱟᱴᱤ ᱠᱚᱢᱤᱴᱤ᱾ ᱯᱟᱺᱰᱩᱣᱟ ᱯᱚᱧᱪᱟᱭᱮᱛ ᱥᱚᱢᱤᱛᱤᱭᱟᱜ ᱵᱮᱱᱟᱣ ᱪᱩᱞᱞᱤ ᱟᱨ ᱡᱤᱨᱟᱹᱣ ᱚᱲᱟᱜ ᱩᱱᱩᱰᱷᱟᱹᱣ ᱨᱮ ᱦᱩᱜᱽᱞᱤ ᱡᱮᱞᱟ ᱯᱨᱟᱛᱷᱚᱢᱤᱠ ᱥᱤᱠᱠᱷᱟ ᱥᱚᱝᱥᱚᱫ ᱨᱮ ᱪᱮᱭᱟᱨᱯᱟᱨᱥᱚᱱ ᱥᱤᱞᱯᱟ, ᱯᱟᱺᱰᱩᱣᱟ ᱢᱩᱞᱩᱠ ᱯᱟᱨᱜᱟᱱᱟ ᱢᱟᱱ ᱵᱷᱩᱯᱟᱞ ᱦᱟᱸᱥᱫᱟ, ᱯᱚᱱᱚᱛ ᱥᱩᱥᱟᱹᱨᱤᱭᱟᱹ ᱢᱟᱱ ᱥᱩᱫᱷᱤᱨ ᱥᱚᱨᱮᱱ, ᱡᱟᱢᱜᱨᱟᱢ ᱢᱚᱱᱰᱚᱞᱟᱭ ᱯᱨᱚᱫᱷᱟᱱ ᱥᱮᱴᱮᱨ ᱛᱟᱦᱮᱸ ᱨᱮᱭᱟᱜ ᱠᱷᱚᱵᱚᱨ ᱧᱟᱢ ᱟᱠᱟᱱᱟ᱾ ᱡᱚᱢᱟ ᱦᱩᱭ ᱟᱠᱟᱱᱟ᱾ ᱠᱤᱪᱷᱩ ᱠᱚᱫᱚ ᱦᱚᱭᱛᱳ ᱵᱟᱠᱚ ᱮᱢ ᱫᱟᱲᱮ ᱟᱠᱟᱫ ᱛᱟᱵᱚᱱᱟ, ᱚᱱᱟ ᱦᱚᱸ ᱠᱟᱜᱚᱡᱽ ᱯᱚᱛᱨᱚ ᱨᱮᱰᱤ ᱛᱟᱵᱚᱱ ᱯᱮ, ᱫᱮᱱ ᱡᱟᱦᱟᱸ ᱠᱚ ᱵᱟᱹᱠᱤ ᱠᱟᱱᱟ ᱚᱱᱟ ᱠᱚᱵᱚᱱ ᱡᱚᱢᱟᱭᱟ᱾ ᱟᱨ ᱚᱱᱟ ᱰᱮᱯᱩᱴᱮᱥᱚᱱ ᱛᱟᱞᱟᱛᱮ ᱡᱟᱦᱟᱸ ᱠᱟᱜᱚᱡᱽ ᱯᱚᱛᱨᱚ ᱵᱚᱱ ᱡᱚᱢᱟ ᱞᱮᱫᱟ, ᱡᱟᱦᱮᱨ ᱛᱷᱟᱱ, ᱢᱟᱹᱡᱷᱤ ᱛᱷᱟᱱ ᱥᱮ ᱢᱟᱨᱜᱷᱟᱴᱤ ᱱᱤᱭᱟᱹ ᱥᱚᱨᱠᱟᱨᱤ ᱵᱷᱟᱵᱽᱛᱮ ᱩᱱᱱᱚᱭᱚᱱ ᱨᱮᱱᱟᱜ ᱠᱟᱹᱢᱤ ᱦᱚᱨᱟ ᱥᱟᱵᱚᱜ ᱢᱟ᱾ ᱛᱚ ᱱᱤᱭᱟᱹ ᱰᱮᱯᱩᱴᱮᱥᱚᱱ ᱡᱟᱦᱟᱸ ᱮᱢ ᱦᱩᱭ ᱞᱮᱱᱟ, ᱚᱱᱟ ᱨᱮᱱᱟᱜ ᱠᱟᱹᱢᱤ ᱦᱚᱨᱟ ᱦᱚᱸ ᱞᱟᱦᱟ ᱟᱠᱟᱱᱟ᱾ ᱠᱚᱭᱮᱠ ᱫᱤᱱ ᱢᱟᱲᱟᱝ ᱨᱮᱜᱮ ᱤᱞ ᱪᱚ ᱟᱹᱭᱫᱟᱹᱨ ᱛᱮ ᱵᱟᱵᱚᱱ ᱧᱟᱢᱟ᱾ ᱟᱵᱚᱣᱟᱜ ᱥᱚᱢᱟᱡᱽ ᱵᱮᱵᱚᱥᱛᱷᱟ ᱡᱟᱦᱟᱸ, ᱱᱤᱭᱟᱹ ᱥᱚᱢᱟᱡᱽ ᱵᱮᱵᱚᱥᱛᱷᱟ ᱠᱷᱚᱱᱟᱜ ᱟᱵᱚᱨᱮᱱ ᱪᱮᱴᱷᱟ ᱦᱚᱸ ᱥᱟᱦᱟ ᱞᱮᱱᱠᱷᱟᱱ ᱵᱟᱝ ᱜᱟᱱᱚᱜᱼᱟ᱾ ᱛᱮᱦᱮᱧ ᱡᱟᱦᱟᱸ ᱥᱟᱨᱛᱷᱚ ᱠᱷᱟᱹᱛᱤᱨ ᱛᱮᱜᱮ ᱦᱚᱭᱛᱳ ᱵᱚᱱ ᱚᱪᱚᱜ ᱠᱟᱱᱟ, ᱟᱺᱜᱤᱵᱷᱟᱨ ᱵᱟᱵᱚᱱ ᱜᱚᱜ ᱮᱫᱟ, ᱢᱮᱱᱠᱷᱟᱱ ᱱᱤᱭᱟᱹ ᱫᱚ ᱛᱤᱱᱟᱹᱜ ᱴᱟ ᱵᱚᱱ ᱴᱷᱤᱠ ᱮᱫᱟ ᱥᱮ ᱵᱚᱱ ᱵᱟᱹᱲᱤᱡ ᱮᱫᱟ, ᱵᱟᱵᱚᱱ ᱩᱭᱦᱟᱹᱨ ᱫᱟᱲᱮᱭᱟᱜ ᱠᱟᱱᱟ᱾ ᱛᱮᱦᱮᱧ ᱵᱟᱹᱧ ᱥᱚᱲᱚᱜ ᱠᱟᱱᱟ, ᱦᱟᱯᱮᱱ ᱫᱤᱱ ᱨᱮ ᱞᱟᱜᱟᱣ ᱵᱚᱱᱟ᱾ ᱦᱤᱡᱩᱜ ᱛᱮ ᱦᱚᱭᱛᱳ ᱠᱟᱹᱴᱤᱡ ᱫᱮᱨᱤ ᱟᱠᱟᱱ ᱛᱟᱵᱚᱱᱟ᱾ ᱱᱤᱭᱟᱹ ᱠᱚ ᱠᱟᱹᱢᱤ ᱦᱚᱨᱟ ᱨᱮ ᱜᱚᱢᱠᱮ, ᱛᱮᱦᱮᱧ ᱡᱟᱦᱟᱸ ᱱᱚᱣᱟ ᱟᱯᱮ ᱱᱚᱣᱟ ᱡᱟᱢᱜᱨᱟᱢ ᱢᱚᱱᱰᱚᱞᱟ ᱥᱮᱣᱞᱟ ᱢᱟᱨᱜᱷᱟᱴᱤ ᱨᱮ ᱱᱟᱣᱟ ᱜᱮ ᱚᱲᱟᱜ ᱦᱩᱭ ᱠᱟᱱᱟ, ᱧᱮᱞᱚᱜ ᱠᱟᱱᱟ, ᱢᱟᱱᱮ ᱢᱟᱹᱲᱤ ᱨᱟᱯᱟᱜ ᱪᱩᱱᱱᱤ ᱥᱟᱶᱛᱮ ᱯᱨᱚᱛᱤᱠᱠᱷᱟᱞᱚᱭ, ᱱᱚᱣᱟ ᱫᱚ ᱟᱯᱮ ᱪᱮᱫ ᱞᱮᱠᱟ ᱠᱟᱛᱮ ᱯᱮ ᱧᱟᱢ ᱞᱮᱫᱟ? ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱱᱰᱩᱣᱟᱹ ᱢᱩᱞᱩᱠ ᱨᱮᱱ ᱯᱟᱨᱜᱟᱱᱟ ᱵᱟᱵᱟ ᱛᱟᱠᱚ, ᱩᱱ ᱚᱠᱛᱮ ᱨᱮᱫᱚ ᱯᱟᱨᱜᱟᱱᱟ ᱞᱮᱠᱟᱛᱮ ᱢᱟᱱᱚᱛᱟᱱ ᱵᱷᱚᱨᱚᱛ ᱴᱩᱰᱩ ᱛᱟᱦᱮᱸ ᱠᱟᱱᱟᱭ᱾ ᱜᱚᱰᱮᱛ ᱞᱮᱠᱟᱛᱮ ᱢᱟᱱᱤᱠ ᱥᱚᱨᱮᱱᱮ ᱛᱟᱦᱮᱸ ᱠᱟᱱᱟᱭ, ᱯᱟᱨᱟᱱᱤᱠ ᱞᱮᱠᱟᱛᱮ ᱤᱧ ᱜᱮ ᱥᱩᱫᱷᱤᱨ ᱢᱩᱨᱢᱩᱧ ᱛᱟᱦᱮᱸ ᱠᱟᱱᱟ᱾ ᱱᱩᱠᱩ ᱠᱚᱣᱟᱜ ᱞᱟᱲᱟᱣᱮᱱᱟ ᱛᱮ ᱟᱨ ᱯᱟᱺᱰᱩᱣᱟᱹ ᱢᱩᱞᱩᱠ ᱵᱮᱲᱦᱟᱭ ᱛᱤᱱᱟᱹᱜ ᱜᱟᱱ ᱯᱤᱲ ᱯᱟᱨᱜᱟᱱᱟ ᱠᱚ ᱢᱮᱱᱟᱜ ᱠᱚᱣᱟ, ᱱᱩᱠᱩ ᱠᱚᱣᱟᱜ ᱞᱟᱲᱟᱣᱮᱱᱟ ᱛᱮᱜᱮ ᱛᱮᱦᱮᱧ ᱡᱟᱦᱟᱸ ᱱᱚᱣᱟ ᱢᱚᱱᱰᱚᱞᱟ, ᱡᱟᱢᱜᱨᱟᱢ ᱢᱚᱱᱰᱚᱞᱟᱭ ᱯᱤᱲ ᱛᱟᱹᱲᱤ ᱨᱮ ᱢᱚᱱᱰᱚᱞᱟᱭ ᱟᱛᱳ ᱨᱮ ᱢᱟᱴᱷ ᱛᱟᱞᱟᱨᱮ ᱡᱟᱦᱟᱸ ᱪᱩᱞᱞᱤ ᱵᱚᱱ ᱧᱮᱞ ᱧᱟᱢᱮᱫ, ᱡᱟᱦᱟᱸ ᱜᱚᱡᱢᱟᱹᱲᱤ ᱨᱟᱯᱟᱜ ᱥᱮᱫ ᱛᱚᱯᱟ ᱡᱟᱦᱟᱸ ᱡᱟᱭᱜᱟ ᱵᱚᱱ ᱧᱮᱞ ᱧᱟᱢᱮᱫ, ᱱᱚᱣᱟ ᱫᱚ ᱯᱟᱱᱰᱩᱣᱟ ᱵᱤᱰᱤᱳ ᱥᱟᱶᱛᱮ ᱜᱟᱞᱢᱟᱨᱟᱣ ᱠᱟᱛᱮᱫ ᱯᱟᱱᱰᱩᱣᱟ ᱯᱚᱧᱪᱟᱭᱮᱛ ᱥᱚᱢᱤᱛᱤ ᱯᱩᱨᱛᱚ ᱠᱚᱨᱢᱟᱫᱷᱚᱠᱠᱷᱚᱣᱟᱜ ᱮᱞᱚᱴ ᱟᱠᱟᱱ ᱴᱟᱠᱟ ᱛᱮᱜᱮ ᱛᱮᱦᱮᱧ ᱱᱚᱣᱟ ᱪᱩᱞᱞᱤ ᱥᱮᱫ ᱩᱢᱩᱞ ᱡᱚᱝ ᱚᱲᱟᱜ ᱵᱮᱱᱟᱣ ᱦᱩᱭ ᱟᱠᱟᱱᱟ᱾ ᱚᱱᱟ ᱥᱟᱶ ᱥᱟᱶᱛᱮ ᱢᱤᱫᱴᱟᱝ ᱴᱤᱭᱩᱵᱽᱣᱮᱞ ᱦᱚᱸ ᱵᱮᱱᱟᱣ ᱦᱩᱭ ᱟᱠᱟᱱᱟ᱾ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱟᱲᱟᱣ ᱛᱟᱞᱟ ᱛᱮᱜᱮ ᱛᱮᱦᱮᱧ ᱱᱚᱣᱟ ᱠᱟᱹᱢᱤ ᱥᱚᱢᱵᱷᱚᱵ ᱟᱠᱟᱱᱟ᱾ ᱟᱪᱪᱷᱟ ᱜᱚᱢᱠᱮ, ᱱᱚᱰᱮ ᱢᱟ ᱨᱟᱥᱛᱟ ᱵᱟᱝ ᱧᱮᱞᱚᱜ ᱠᱟᱱᱟ, ᱨᱟᱥᱛᱟ ᱨᱮᱱᱟᱜ ᱢᱤᱫᱴᱟᱝ ᱟᱫᱚ ᱟᱹᱰᱤ ᱟᱹᱛ ᱠᱷᱚᱱ ᱜᱮ ᱱᱚᱣᱟ ᱫᱚᱞᱮ ᱵᱮᱵᱚᱦᱟᱨ ᱟᱹᱜᱩᱭᱮᱫᱟ, ᱯᱩᱨᱵᱚ ᱯᱩᱨᱩᱥ ᱠᱚᱠᱚ ᱵᱮᱵᱚᱦᱟᱨ ᱟᱹᱜᱩᱭᱮᱫᱟ᱾ ᱱᱚᱣᱟ 175 ᱵᱚᱪᱷᱚᱨ ᱦᱩᱭᱩᱜ ᱠᱟᱱᱟ᱾ ᱫᱩᱠ ᱨᱮᱱᱟᱜ ᱠᱟᱛᱷᱟ ᱠᱟᱱᱟ, ᱚᱱᱮ ᱩᱱ ᱡᱚᱠᱷᱚᱡ ᱫᱚ ᱱᱚᱣᱟ ᱢᱟᱴᱷ ᱠᱷᱚᱥᱲᱟ ᱦᱩᱭ ᱞᱮᱱᱟ, ᱚᱱᱮ ᱩᱱ ᱥᱚᱢᱚᱭ ᱪᱷᱟᱹᱛᱤᱠ ᱠᱚ ᱟᱠᱚᱣᱟᱜ ᱧᱩᱛᱩᱢ ᱛᱮᱠᱚ ᱨᱮᱠᱚᱨᱰ ᱵᱷᱩᱠᱛᱚ ᱞᱮᱫᱟ᱾ ᱟᱵᱚᱨᱮᱱ ᱦᱟᱲᱟᱢ ᱠᱚ ᱩᱱᱟᱹᱜ ᱜᱟᱱ ᱜᱮᱭᱟᱱ ᱠᱚ ᱵᱟᱝ ᱛᱟᱦᱮᱸ ᱠᱟᱱ ᱛᱟᱠᱚᱣᱟ᱾ ᱱᱩᱠᱩ ᱫᱚ ᱥᱟᱫᱟ ᱥᱟᱯᱴᱟ ᱥᱚᱨᱚᱞ ᱢᱚᱱᱮ ᱡᱤᱣᱤ ᱦᱚᱲ ᱠᱚ ᱛᱟᱦᱮᱸ ᱠᱟᱱᱟ᱾ ᱱᱚᱣᱟ ᱥᱟᱫᱟ ᱥᱟᱯᱴᱟ ᱥᱚᱨᱚᱞ ᱢᱚᱱᱮ ᱡᱤᱣᱤ ᱨᱮᱱᱟᱜ ᱥᱩᱡᱳᱜᱽ ᱦᱟᱛᱟᱣ ᱠᱟᱛᱮᱫ ᱜᱮ ᱪᱷᱟᱹᱛᱤᱠ ᱠᱚᱫᱚ ᱟᱠᱚ ᱫᱚ ᱟᱠᱚᱣᱟᱜ ᱧᱩᱛᱩᱢ ᱛᱮᱠᱚ ᱦᱟᱢᱮᱴ ᱟᱹᱱᱤᱡᱼᱟ᱾ ᱤᱱᱟᱹ ᱦᱚᱛᱮᱡ ᱛᱮ ᱱᱚᱣᱟ ᱰᱟᱦᱟᱨ ᱨᱮᱱᱟᱜ ᱠᱟᱛᱷᱟ ᱦᱚᱸ ᱵᱟᱝ ᱦᱮᱡ ᱞᱮᱱᱟ᱾ ᱱᱤᱛᱚᱜ ᱱᱚᱣᱟ ᱱᱚᱰᱮ ᱢᱤᱫᱴᱟᱝ ᱠᱚᱢᱤᱴᱤ ᱵᱚᱰᱤ ᱛᱮᱭᱟᱨ ᱟᱠᱟᱱᱟ᱾ ᱱᱩᱠᱩ ᱠᱚᱢᱤᱴᱤ ᱵᱚᱰᱤ ᱠᱚ ᱩᱭᱦᱟᱹᱨ ᱵᱷᱟᱵᱽᱱᱟ ᱟᱠᱟᱫᱟ, ᱡᱟᱦᱟᱸ ᱱᱚᱰᱮ ᱪᱩᱞᱞᱤ ᱠᱚ ᱵᱮᱱᱟᱣ ᱦᱚᱪᱚ ᱫᱟᱲᱮ ᱠᱟᱣᱫᱟ, ᱯᱨᱚᱛᱤᱠᱠᱷᱟᱞᱚᱭ ᱠᱚ ᱵᱮᱱᱟᱣ ᱦᱚᱪᱚ ᱫᱟᱲᱮ ᱠᱟᱣᱫᱟ᱾ ᱟᱨᱦᱚᱸ ᱛᱮᱦᱮᱧ ᱱᱚᱣᱟ ᱩᱰᱷᱟᱹᱣ ᱮᱱᱟ ᱟᱠᱷᱲᱟ ᱨᱮ ᱦᱩᱜᱽᱞᱤ ᱡᱮᱞᱟ ᱯᱨᱟᱛᱷᱚᱢᱤᱠ ᱥᱤᱠᱠᱷᱟ ᱥᱚᱝᱥᱚᱫᱤᱭᱚ ᱪᱮᱭᱟᱨᱯᱟᱨᱥᱚᱱ ᱠᱚ ᱟᱹᱜᱩ ᱞᱮᱫᱮᱭᱟ, ᱡᱟᱦᱟᱸᱭ ᱫᱚ ᱥᱤᱞᱯᱟ ᱱᱚᱱᱫᱤ, ᱟᱨ ᱚᱱᱟ ᱥᱟᱶᱛᱮ ᱠᱚ ᱟᱹᱜᱩ ᱞᱮᱫᱮᱭᱟ ᱯᱟᱱᱰᱩᱣᱟ ᱯᱚᱧᱪᱟᱭᱮᱛ ᱥᱚᱢᱤᱛᱤ ᱨᱮᱱ ᱯᱩᱨᱛᱚ ᱠᱚᱨᱢᱟᱫᱷᱚᱠᱠᱷᱚ ᱟᱱᱤᱥᱩᱞ ᱨᱚᱦᱚᱢᱟᱱ᱾ ᱱᱩᱠᱤᱱᱟᱜ ᱠᱟᱛᱷᱟ ᱛᱟᱞᱟᱛᱮ ᱡᱟᱦᱟᱸ ᱟᱥᱥᱟᱥ ᱠᱤᱱ ᱮᱢ ᱦᱚᱴᱚ ᱠᱟᱫᱟ ᱡᱮ ᱱᱚᱰᱮ ᱢᱤᱫᱴᱟᱝ ᱰᱟᱦᱟᱨ ᱟᱹᱠᱤᱱ ᱠᱤᱱ ᱵᱮᱱᱟᱣᱟ, ᱚᱱᱟ ᱞᱮᱠᱟᱛᱮ ᱱᱚᱰᱮ ᱢᱤᱫᱴᱟᱝ ᱰᱨᱚᱭᱤᱝ ᱠᱮᱪ ᱵᱮᱱᱟᱣ ᱦᱩᱭᱩᱜᱼᱟ᱾ ᱱᱚᱣᱟ ᱮᱞᱟᱠᱟ ᱨᱮᱱ ᱪᱟᱹᱥᱤ ᱥᱟᱶᱛᱮ ᱜᱟᱞᱢᱟᱨᱟᱣ᱾ ᱨᱟᱵᱟᱝ ᱡᱟᱹᱥᱛᱤ ᱜᱮ ᱟᱴᱠᱟᱨᱚᱜ ᱠᱟᱱᱟ᱾ ᱟᱛᱳ ᱚᱲᱟᱜ ᱨᱮᱱ ᱨᱮᱸᱜᱮᱡ ᱱᱟᱪᱟᱨ ᱦᱚᱲ ᱠᱚ ᱨᱟᱵᱟᱝ ᱛᱮᱠᱚ ᱛᱷᱟᱨ ᱛᱷᱟᱨᱟᱜ ᱠᱟᱱᱟ᱾ ᱨᱟᱵᱟᱝ ᱨᱮᱭᱟᱜ ᱢᱤᱫ ᱵᱟᱨ ᱪᱤᱛᱟᱹᱨ ᱜᱮ ᱦᱩᱞᱜᱟᱹᱨᱤᱭᱟᱹ ᱢᱟᱱᱰᱤ ᱥᱟᱵ ᱨᱟᱠᱟᱵ ᱟᱠᱟᱫᱟ᱾ ᱦᱚᱞᱟ ᱠᱷᱚᱱᱟᱜ ᱮᱢᱚᱱ ᱨᱮᱭᱟᱲᱮ ᱵᱟᱹᱲᱛᱤ ᱠᱮᱫᱟᱭ, ᱞᱟᱹᱭ ᱵᱟᱝ ᱜᱟᱱᱚᱜᱼᱟ᱾ ᱡᱟᱦᱟᱸ ᱨᱮᱭᱟᱲ ᱨᱮ ᱚᱲᱟᱜ ᱫᱩᱣᱟᱹᱨ, ᱦᱟᱲᱟᱢ ᱵᱩᱲᱦᱤ ᱠᱚ ᱦᱮᱱᱟᱜ ᱠᱚᱣᱟ, ᱚᱱᱟ ᱚᱲᱟᱜ ᱠᱚᱨᱮ ᱫᱚ ᱪᱮᱫᱠᱟ ᱛᱟᱦᱞᱮ ᱦᱮᱱᱟᱜ ᱠᱚᱣᱟ? ᱵᱟᱡᱟᱨ ᱥᱟᱦᱟᱨ ᱨᱮᱜᱮ ᱢᱤᱫᱴᱤᱡ ᱵᱟᱨᱭᱟ ᱫᱚᱠᱟᱱ ᱠᱚ ᱠᱷᱩᱞᱟᱹᱣ ᱦᱮᱱᱟᱜᱼᱟ᱾ ᱟᱹᱭᱩᱵ ᱛᱚᱨᱟ ᱨᱮᱜᱮ ᱟᱹᱴᱩ ᱯᱟᱹᱴᱩ ᱫᱚᱠᱟᱱ ᱠᱚᱦᱚᱸ ᱠᱚ ᱵᱚᱱᱫᱚᱭᱮᱫᱟ, ᱪᱮᱫᱟᱜ ᱥᱮ ᱨᱮᱭᱟᱲᱮ ᱡᱳᱨ ᱠᱟᱫᱟᱭ᱾ ᱮᱭ ᱠᱟᱨᱚᱱ ᱛᱮ ᱟᱹᱴᱩ ᱯᱟᱹᱴᱩ ᱵᱟᱡᱟᱨ ᱠᱷᱚᱱᱟᱜ ᱦᱚᱸ ᱚᱲᱟᱜ ᱛᱮᱠᱚ ᱧᱤᱨ ᱵᱚᱞᱚᱜ ᱠᱟᱱᱟ᱾ ᱧᱮᱞᱚᱜ ᱠᱟᱱᱟ ᱠᱚ ᱢᱤᱫᱴᱤᱡ ᱵᱟᱨᱭᱟ ᱜᱟᱹᱰᱤ ᱛᱮ ᱠᱷᱩᱵ ᱠᱚᱢ ᱦᱚᱲ ᱵᱟᱡᱟᱨ ᱠᱚᱨᱮ ᱠᱚ ᱦᱮᱱᱟᱜ ᱠᱚᱣᱟ᱾ ᱟᱹᱴᱩ ᱯᱟᱹᱴᱩ ᱚᱲᱟᱜ ᱛᱮᱠᱚ ᱪᱟᱞᱟᱜ ᱠᱟᱱᱟ, ᱡᱟᱛᱮ ᱛᱟᱲᱟᱛᱟᱲᱤ ᱚᱲᱟᱜ ᱨᱮᱵᱚᱱ ᱵᱚᱞᱚ ᱛᱟᱦᱮᱱ ᱢᱟ᱾ ঠান্ডাটা কেমন পড়ছে? ঠান্ডা দাদা, গতকাল পরশু থেকে আজকে অনেক বেশি মনে হচ্ছে। আচ্ছা, ঠান্ডার দাদা, আজ কিছুটা ঠান্ডার বিশেষ কিছু বললে ভালো হতো। কেমন ঠান্ডা পড়েছে আজ জঙ্গলমহলে? জঙ্গলমহলে যেমন সকালের দিকে বেরোচ্ছিল আর কি, অনেকেই হাঁটতে বেরোয়, ঠিক আছে, তারা বেরোতে পারছে না, প্রচুর বাতাস, ঠান্ডা বাতাস দিচ্ছে, ঝোড়ো হাওয়ার মতো। হ্যাঁ, অনেকটা বেশি মনে হচ্ছে আর কি। আর মনে হচ্ছে আগামী দিনে আবার বাড়তে পারে। হ্যাঁ, বাড়তে পারবে। আচ্ছা, এই যে যেমন বাড়িতে যারা বয়স্ক লোক থাকে, তারা বাড়ি থেকে বেরোতে পারছে না, না? না, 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 বাড়ি থেকে একবারই বেরোতে পারছে না। হ্যাঁ, মানে সেই হিমেল হাওয়াটা ভোরের দিকে খুব বেশি শুরু হচ্ছে। তা শীত পড়ছে? দিকে অনেক বেশি। শীত পড়ছে? হ্যাঁ, শীত পড়ছে, শীত পড়ছে, কুয়াশা ভাব হালকা হালকা। হ্যাঁ। আপনার নাম? আমার নাম সমীর। Thank you. ᱚᱠᱟ ᱞᱮᱠᱟ ᱵᱩᱡᱷᱟᱹᱜ ᱠᱟᱱ ᱛᱮ ᱦᱚᱸᱜᱼᱚᱭ ᱛᱮᱦᱮᱧ ᱮᱢ ᱡᱩᱨᱩᱜ ᱠᱟᱱᱟ? ᱵᱩᱡᱷᱟᱹᱜ ᱠᱟᱱᱟ, ᱱᱤᱭᱟᱹ ᱥᱮᱛᱟᱜ ᱠᱷᱚᱱ ᱫᱚᱢᱮ ᱦᱚᱭ ᱠᱟᱫᱟ, ᱟᱫᱚ ᱱᱤᱛᱚᱜ ᱫᱚᱢᱮ ᱨᱮᱭᱟᱲ ᱵᱩᱡᱷᱟᱹᱜ ᱠᱟᱱᱟ, ᱚᱱᱟᱛᱮ ᱱᱚᱜᱼᱚᱭ ᱥᱮᱸᱜᱮᱞ ᱠᱚ ᱡᱩᱞ ᱦᱩᱭ ᱠᱟᱱᱟ ᱰᱷᱮᱣ ᱰᱷᱮᱣ᱾ ᱟᱪᱪᱷᱟ᱾ ᱟᱨ ᱦᱚᱞᱟ ᱦᱚᱸ ᱛᱟᱭ ᱜᱮ ᱚᱵᱚᱥᱛᱟ᱾ ᱟᱨ ᱢᱟᱱᱮ ᱫᱚᱢᱮ ᱜᱮ ᱨᱮᱭᱟᱲ ᱵᱩᱡᱷᱟᱹᱜ ᱠᱟᱱᱟ ᱵᱟᱝ? ᱫᱚᱢᱮ ᱜᱮ ᱨᱮᱭᱟᱲ ᱵᱩᱡᱷᱟᱹᱜ ᱠᱟᱱᱟ᱾ ᱟᱪᱪᱷᱟ, ᱟᱹᱛᱩ ᱚᱲᱟᱜ ᱠᱚᱨᱮ ᱜᱟᱯᱟ ᱦᱚᱸ ᱨᱮᱭᱟᱲᱮ ᱵᱟᱹᱲᱛᱤ ᱫᱟᱲᱮᱭᱟᱜᱼᱟ᱾ ᱥᱮᱛᱟᱜ ᱥᱚᱢᱚᱭ ᱛᱚ ᱟᱨᱚ ᱫᱚᱢᱮ ᱛᱤ ᱠᱚ ᱠᱟᱹᱴᱷᱤᱱᱟᱹᱣ ᱪᱟᱵᱟᱜ ᱠᱟᱱᱟ᱾ ᱟᱪᱪᱷᱟ, ᱟᱹᱛᱩ ᱚᱲᱟᱜ ᱠᱚᱨᱮ ᱪᱮᱫᱠᱟ ᱵᱩᱡᱷᱟᱹᱜ ᱠᱟᱱᱟ? ᱱᱤᱝᱠᱟᱹ ᱟᱹᱛᱩ ᱚᱲᱟᱜ ᱠᱚᱨᱮ ᱦᱟᱲᱟᱢ ᱵᱩᱲᱦᱤ ᱠᱚ ᱡᱟᱦᱟᱸ ᱠᱚ ᱦᱮᱱᱟᱜ ᱠᱚᱣᱟ? ᱚᱵᱚᱥᱛᱟ ᱠᱟᱹᱦᱤᱞ᱾ ᱱᱚᱜᱼᱚ ᱱᱚᱝᱠᱟ ᱜᱮ ᱥᱮᱸᱜᱮᱞ ᱠᱚ ᱡᱩᱞ ᱠᱟᱛᱮ ᱢᱤᱫ ᱵᱟᱨ ᱦᱚᱲ ᱠᱚ ᱡᱩᱨᱩᱜ ᱠᱟᱱ ᱛᱟᱵᱚᱱᱟ ᱠᱚ, ᱟᱨ ᱦᱟᱲᱟᱢ ᱵᱩᱲᱦᱤ ᱦᱚᱲ ᱫᱚ ᱟᱫᱚ ᱵᱟᱠᱚ ᱩᱰᱩᱠ ᱫᱟᱲᱮᱭᱟᱜ ᱠᱟᱱᱟ ᱚᱲᱟᱜ ᱠᱷᱚᱱ᱾ ᱱᱚᱜᱼᱚ ᱱᱚᱝᱠᱟ ᱞᱮᱠᱟᱱᱟᱜ ᱚᱵᱚᱥᱛᱟ᱾ ᱟᱪᱪᱷᱟ, ᱛᱤᱱᱟᱹᱜ ᱪᱮᱫᱠᱟ ᱚᱵᱚᱥᱛᱟ ᱨᱮ ᱦᱮᱱᱟᱜ ᱠᱚᱣᱟ ᱛᱟᱦᱞᱮ ᱦᱟᱲᱟᱢ ᱵᱩᱲᱦᱤ ᱩᱱᱟᱹᱜ ᱡᱳᱨ ᱨᱮᱭᱟᱲ ᱠᱟᱱᱛᱮ? ᱱᱤᱛᱚᱜ ᱫᱚ ᱟᱫᱚ ᱮᱠᱫᱚᱢ ᱨᱮᱭᱟᱲ ᱛᱮᱠᱚ ᱨᱩᱱᱴᱩ ᱠᱩᱱᱴᱩ ᱵᱟᱲᱟᱭ ᱠᱟᱱᱟ᱾ ᱟᱫᱚ ᱚᱲᱟᱜ ᱨᱮᱜᱮ ᱟᱫᱚ ᱠᱚ ᱜᱤᱛᱤᱡ ᱛᱟᱦᱮᱸ ᱠᱚᱜ ᱠᱟᱱᱟ᱾ ᱟᱫᱚ ᱪᱤᱠᱟᱹᱭᱟ, ᱩᱯᱟᱹᱭ ᱛᱚ ᱵᱟᱹᱱᱩᱜᱼᱟ᱾ ᱟᱪᱪᱷᱟ, ᱟᱪᱪᱷᱟ᱾ ᱟᱢᱟᱜ ᱯᱚᱨᱤᱪᱚᱭ ᱠᱟᱹᱴᱤᱡ ᱮᱢ ᱞᱟᱹᱭ ᱞᱮᱠᱷᱟᱱ ᱵᱷᱟᱜᱮ ᱠᱚᱜᱼᱟ᱾ ᱦᱮᱸ, ᱤᱧ ᱫᱚᱧ ᱦᱩᱭᱩᱜ ᱠᱟᱱᱟ ᱵᱚᱝᱠᱩ ᱵᱤᱦᱟᱨᱤ ᱢᱩᱨᱢᱩ᱾ ᱦᱮᱸ, ᱚᱲᱟᱜ ᱛᱤᱧ ᱫᱚ ᱡᱟᱦᱟᱸ ᱠᱚ ᱢᱮᱛᱟᱜ ᱠᱟᱱᱟ ᱡᱟᱢᱫᱚᱦᱟ, ᱡᱟᱢᱫᱚᱦᱟ ᱢᱤᱴᱷᱟᱹ ᱚᱲᱟᱜ᱾ ᱦᱮᱸ, ᱨᱟᱱᱤᱵᱟᱸᱫᱷ ᱨᱮᱜᱮᱢ ᱵᱟᱥᱟᱱ ᱛᱟᱦᱞᱮ ᱵᱟᱝ? ᱦᱮᱸ, ᱱᱚᱰᱮ ᱜᱮ ᱵᱟᱥ ᱠᱟᱛᱮᱫ ᱢᱮᱱᱟᱜ ᱟᱠᱟᱫᱤᱧᱟ, ᱱᱚᱣᱟ ᱪᱟᱣᱨᱤᱭᱟ ᱢᱮᱞᱟ ᱨᱮᱜᱮ ᱱᱤᱛᱚᱜ ᱦᱚᱸ ᱢᱤᱱᱟᱹᱧ ᱜᱮᱭᱟ᱾ ᱟᱨ ᱡᱩᱞ ᱠᱟᱹᱫᱟᱹᱧ ᱥᱮᱸᱜᱮᱞ ᱠᱚ ᱱᱚᱜᱼᱚᱭ᱾ ᱴᱷᱤᱠ ᱜᱮᱭᱟ, ᱡᱚᱦᱟᱨ ᱜᱮ᱾ ᱴᱷᱤᱠ, ᱡᱚᱦᱟᱨ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱢᱟᱜ ᱯᱚᱨᱤᱪᱚᱭᱮᱢ ᱞᱟᱹᱭ ᱞᱮᱠᱷᱟᱱ ᱠᱟᱹᱴᱤᱡ ᱵᱷᱟᱜᱮ ᱠᱚᱜᱼᱟ᱾ ᱥᱨᱤᱠᱟᱱᱛ ᱦᱮᱢᱵᱨᱚᱢ᱾ ᱟᱪᱪᱷᱟ, ᱛᱮᱦᱮᱧᱟᱜ ᱨᱮᱭᱟᱲ ᱚᱠᱟ ᱞᱮᱠᱟ ᱵᱩᱡᱷᱟᱹᱜ ᱠᱟᱱᱟ? ᱨᱮᱭᱟᱲ ᱫᱚ ᱢᱚᱴᱟᱢᱩᱴᱤ ᱵᱷᱟᱞᱮ ᱜᱮ ᱵᱩᱡᱷᱟᱹᱜ ᱠᱟᱱᱟ, ᱦᱚᱞᱟ ᱛᱩᱞᱚᱱᱟ ᱫᱚ᱾ ᱵᱟᱝᱜᱮ ᱛᱟᱦᱮᱸ ᱜᱟᱱᱚᱜ ᱠᱟᱱᱟ ᱱᱚᱣᱟ ᱠᱚᱨᱮ ᱦᱚᱸ᱾ ᱟᱨ ᱚᱲᱟᱜ ᱫᱩᱣᱟᱹᱨ ᱠᱚᱨᱮ ᱛᱟᱦᱞᱮ ᱦᱚᱲ ᱠᱚ ᱚᱠᱟ ᱞᱮᱠᱟ ᱵᱷᱟᱵᱽᱛᱮ ᱦᱮᱱᱟᱜ ᱠᱚᱣᱟ? ᱦᱚᱲ ᱠᱚ ᱠᱚᱥᱴᱚᱜ ᱠᱟᱱ ᱜᱮᱭᱟ ᱠᱚ ᱵᱤᱨ ᱫᱤᱥᱚᱢ ᱥᱮᱫ ᱫᱚ ᱵᱷᱟᱞᱮ ᱜᱮ᱾ ᱟᱵᱚ ᱱᱚᱱᱛᱮ ᱜᱮ ᱠᱟᱹᱴᱤᱡ ᱵᱟᱡᱟᱨ ᱥᱮᱫ ᱜᱮ ᱴᱷᱤᱠ ᱩᱱᱟᱹᱜ ᱴᱟ ᱫᱚ ᱵᱟᱝ ᱵᱩᱡᱷᱟᱹᱜ ᱠᱟᱱᱟ᱾ ᱛᱤᱱᱟᱹᱜ ᱜᱟᱱ ᱨᱮᱭᱟᱲ ᱵᱩᱡᱷᱟᱹᱜ ᱠᱟᱱ ᱛᱟᱦᱮᱸ? ᱫᱚᱢᱮ ᱠᱟᱱᱠᱟᱱᱟ ᱵᱩᱡᱷᱟᱹᱜ ᱠᱟᱱᱟ ᱥᱮ ᱦᱟᱞᱠᱟ ᱴᱤᱠ ᱨᱮᱭᱟᱲ ᱵᱩᱡᱷᱟᱹᱜ ᱠᱟᱱᱟ? ᱫᱚᱢᱮ ᱜᱮ ᱵᱩᱡᱷᱟᱹᱜ ᱠᱟᱱᱟ ᱠᱟᱱᱠᱟᱱᱟ ᱫᱚ, ᱮᱴᱟᱜ ᱫᱤᱱ ᱠᱷᱚᱱᱟᱜ ᱫᱚ ᱟᱨᱠᱤ᱾ ᱟᱪᱪᱷᱟ, ᱱᱚᱣᱟ ᱨᱮᱭᱟᱲ ᱫᱚ ᱛᱤᱥ ᱠᱷᱚᱱᱟᱜ ᱦᱩᱭᱩᱜ ᱠᱟᱱᱛᱮ? ᱳᱭ ᱦᱚᱞᱟ᱾ ᱦᱚᱞᱟ ᱢᱚᱴᱟᱢᱩᱴᱤ ᱠᱚᱢ ᱠᱚᱢ, ᱟᱨ ᱛᱮᱦᱮᱧ ᱠᱚᱢ ᱠᱚᱢ, ᱛᱮᱦᱮᱧ ᱠᱟᱹᱴᱤᱡ ᱟᱨᱚ ᱵᱮᱥᱤ᱾ ᱟᱪᱪᱷᱟ, ᱱᱚᱣᱟ ᱨᱮᱭᱟᱲ ᱠᱤ ᱟᱨᱚ ᱡᱳᱨ ᱞᱮᱠᱟ ᱵᱩᱡᱷᱟᱹᱜ ᱠᱟᱱᱟ ᱥᱮ ᱠᱚᱢᱚᱜᱼᱟ? ᱚᱱᱟ ᱜᱮ ᱡᱳᱨ ᱞᱮᱠᱟ ᱜᱮ ᱵᱩᱡᱷᱟᱹᱜ ᱠᱟᱱᱟ᱾ ᱵᱟᱹᱲᱛᱤ ᱜᱮ ᱦᱚᱞᱟ ᱠᱷᱚᱱᱟᱜ ᱛᱚ ᱱᱮᱥ ᱛᱮᱦᱮᱧ ᱠᱟᱹᱴᱤᱡ ᱵᱮᱥᱤᱭᱮᱱᱟ, ᱟᱨᱚ ᱜᱟᱯᱟ ᱯᱟᱪᱮᱫ ᱟᱨᱚ ᱚᱱᱠᱟ ᱜᱮ ᱵᱟᱹᱲᱛᱤ ᱪᱟᱞᱟᱜᱼᱟ᱾ ᱟᱢᱟᱜ ᱚᱲᱟᱜ ᱫᱚ? ᱚᱲᱟᱜ ᱫᱚ ᱦᱩᱭᱩᱜ ᱠᱟᱱᱟ ᱨᱟᱱᱤᱵᱟᱸᱫᱷ ᱜᱮ᱾ ᱡᱚᱦᱟᱨ ᱜᱮ᱾ ᱠᱟᱸᱪᱟ ᱵᱟᱫᱟᱢ ᱥᱮᱨᱮᱧ ᱛᱮ ᱥᱳᱥᱟᱞ ᱢᱤᱰᱤᱭᱟ ᱯᱮᱨᱮᱡ ᱪᱟᱵᱟᱭᱮᱱᱟ᱾ ᱫᱮᱞᱟ ᱛᱤᱦᱤᱧ ᱫᱚ ᱥᱳᱥᱟᱞ ᱢᱤᱰᱤᱭᱟ ᱠᱷᱚᱱ ᱜᱮ ᱧᱟᱢ ᱟᱠᱟᱱ ᱠᱟᱸᱪᱟ ᱵᱟᱫᱟᱢ ᱨᱮᱭᱟᱜ ᱥᱟᱱᱛᱟᱞᱤ ᱵᱷᱟᱨᱥᱚᱱ ᱵᱚᱱ ᱟᱸᱡᱚᱢ ᱞᱮᱜᱮ᱾ ᱵᱮᱨᱮᱞ ᱵᱟᱫᱟᱢ, ᱵᱮᱨᱮᱞ ᱵᱟᱫᱟᱢ, ᱵᱮᱨᱮᱞ ᱵᱟᱫᱟᱢ᱾ ᱨᱟᱯᱩ ᱨᱟᱯᱩ ᱢᱳᱵᱟᱭᱤᱞ 5 ᱴᱟᱠᱟ ᱫᱟᱢ᱾ ᱪᱩᱲᱤ ᱡᱟᱸᱜᱟ ᱛᱩᱲᱟᱹ ᱢᱟᱞᱟ ᱢᱩᱫᱟᱢ᱾ ᱵᱚᱫᱚᱞ ᱛᱮ ᱥᱩᱢᱩᱝ ᱥᱩᱢᱩᱝ ᱵᱟᱫᱟᱢ ᱯᱮ ᱧᱟᱢ᱾ ᱵᱮᱨᱮᱞ ᱵᱟᱫᱟᱢ, ᱵᱮᱨᱮᱞ ᱵᱟᱫᱟᱢ᱾ ᱡᱟᱦᱟᱸᱭ ᱠᱚᱯᱮ ᱯᱟᱸᱡᱟᱭᱮᱫᱟ ᱟᱛᱟ ᱵᱟᱫᱟᱢ, ᱤᱧ ᱴᱷᱮᱱ ᱫᱚ ᱢᱮᱱᱟᱜ ᱵᱚᱭᱦᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱛᱮᱦᱮᱧ ᱫᱚ ᱢᱟ ᱮᱱᱠᱷᱟᱱ ᱡᱚᱦᱟᱨ᱾